ᱪᱤᱠᱟ ᱞᱟᱹᱜᱤᱫ ᱵᱚᱱᱫ ᱞᱮᱱᱠᱷᱟᱱ ᱟᱹᱰᱤ ᱵᱟᱛᱨᱟᱣᱟ? ᱚ, ᱱᱚᱣᱟ ᱵᱚᱞᱮ, ᱱᱚᱣᱟ ᱛᱮᱫᱚ ᱵᱚᱞᱮ ᱟᱹᱰᱤ ᱰᱷᱮᱨ ᱟᱵᱚᱣᱟᱜ ᱥᱚᱢᱟᱡᱽ ᱨᱮ ᱵᱟᱹᱲᱤᱡ ᱯᱷᱟᱭᱫᱟ ᱠᱟᱱᱟ᱾ ᱟᱫᱚ ᱢᱟᱢᱟ ᱜᱚ, ᱪᱮᱫ ᱪᱮᱫ ᱠᱚ ᱟᱠᱷᱲᱟ ᱵᱟᱢ ᱞᱟᱹᱭ ᱞᱮ? ᱚᱱᱮᱧ ᱞᱟᱹᱭ ᱠᱮᱫ, ᱞᱟᱜᱽᱲᱮ ᱮᱱᱮᱡ ᱠᱚ, ᱞᱟᱹᱣᱲᱤᱭᱟ ᱠᱚ, ᱟᱨ ᱟᱫᱚ ᱟᱯᱮ ᱤᱧ ᱫᱚ ᱩᱱᱟᱹᱜ ᱫᱚ ᱵᱟᱹᱧ ᱞᱟᱹᱭᱟ, ᱚᱱᱮ ᱠᱚ ᱟᱠᱷᱲᱟ, ᱚᱱᱮ ᱚᱱᱟ᱾ ᱩᱱᱤ ᱤᱨᱤᱞᱤᱡ ᱠᱩᱲᱤ ᱞᱮᱠᱟ ᱩᱱᱤ ᱫᱚᱭ ᱫᱟᱞ ᱧᱤᱨ ᱠᱮᱫᱮᱭᱟ ᱚᱲᱟᱜ ᱠᱷᱚᱡ᱾ ᱟᱨ ᱫᱟᱞ ᱧᱤᱨ ᱠᱮᱫ ᱠᱷᱟᱱ ᱩᱱᱤ ᱫᱚ ᱚᱲᱟᱜ ᱨᱮ ᱟᱡ ᱢᱚᱛᱚᱭ ᱛᱟᱦᱮᱸᱭᱮᱱᱟ, ᱜᱤᱛᱤᱡ ᱮᱱᱟᱭ᱾ ᱜᱤᱛᱤᱡ ᱮᱱ ᱠᱷᱟᱡ ᱜᱤᱛᱤᱡ ᱨᱮᱜᱮ ᱩᱱᱤ ᱫᱚᱭ ᱜᱚᱡ ᱮᱱᱟ᱾ ᱡᱚᱦᱟᱨ, ᱟᱨ ᱤᱧ ᱜᱮ ᱪᱩᱱᱟᱨᱟᱢ ᱵᱮᱥᱨᱟ, ᱟᱯᱮ ᱯᱮ ᱧᱮᱞ ᱠᱟᱱᱟ ᱢᱟᱹᱡᱷᱤ ᱯᱟᱨᱜᱟᱱᱟ ᱵᱟᱹᱭᱥᱤ ᱭᱩᱴᱩᱵᱽ ᱪᱮᱱᱮᱞ ᱟᱨ ᱥᱟᱶᱛᱮ ᱚᱱᱛᱚᱨ ᱨᱟᱹᱥᱤ ᱭᱩᱴᱩᱵᱽ ᱪᱮᱱᱮᱞ᱾ ᱟᱨ ᱛᱤᱦᱤᱧ ᱱᱚᱜᱼᱚᱭ ᱱᱚᱣᱟ ᱯᱟᱸᱪ ᱜᱟᱹᱪᱷᱤ ᱢᱮᱞᱟᱧ ᱦᱮᱡ ᱥᱮᱴᱮᱨ ᱟᱠᱟᱱᱟ᱾ ᱟᱨ ᱱᱚᱜᱼᱚᱭ ᱱᱚᱝᱠᱟ ᱯᱟᱸᱪ ᱜᱟᱹᱪᱷᱤ ᱨᱮᱭᱟᱜ ᱫᱨᱤᱥᱥᱚ ᱢᱮᱱᱟᱜᱼᱟ᱾ ᱟᱨ ᱱᱚᱰᱮ ᱢᱤᱫᱴᱮᱡ ᱱᱚᱣᱟ ᱤᱭᱟᱹᱛᱮ ᱵᱷᱤᱰᱤᱭᱳ ᱵᱮᱱᱟᱣ ᱟᱹᱰᱤ ᱡᱟᱹᱨᱩᱲᱤ ᱟᱨ ᱟᱹᱰᱤ ᱵᱚᱞᱮ ᱞᱟᱹᱠᱛᱤ ᱡᱤᱱᱤᱥᱤᱧ ᱵᱩᱡᱷᱟᱹᱣ ᱠᱮᱫᱟ᱾ ᱱᱚᱰᱮ ᱧᱤᱫᱟᱹ ᱢᱮᱞᱟ ᱨᱮᱭᱟᱜ ᱡᱮ ᱯᱨᱳᱜᱨᱟᱢ ᱚᱨᱜᱟᱱᱟᱭᱤᱡᱽ ᱟᱠᱟᱱ ᱛᱟᱦᱮᱸᱜᱼᱟ, ᱚᱱᱟ ᱧᱤᱫᱟᱹ ᱢᱮᱞᱟ ᱨᱮᱭᱟᱜ ᱚᱨᱜᱟᱱᱟᱭᱤᱡᱽ ᱱᱚᱰᱮ ᱪᱟᱵᱟᱭᱮᱱᱟ, ᱱᱚᱰᱮ ᱠᱚ ᱨᱟᱫ ᱠᱮᱫᱟ᱾ ᱡᱮᱭᱥᱮ ᱱᱤᱛᱚᱜ ᱛᱷᱚᱲᱟ ᱫᱮᱨ ᱞᱟᱦᱟ ᱜᱮ ᱚᱸᱰᱮ ᱥᱴᱮᱡᱽ ᱛᱟᱦᱮᱸ ᱠᱟᱱᱟ ᱟᱨ ᱥᱴᱮᱡᱽ ᱠᱚ ᱨᱟᱲᱟ ᱦᱚᱪᱚ ᱠᱮᱫᱟ᱾ ᱱᱚᱣᱟ ᱢᱟᱱᱚᱱᱤᱭᱚ ᱞᱚᱵᱤᱱ ᱦᱮᱢᱵᱨᱚᱢ, ᱟᱵᱚᱨᱮᱱ ᱯᱩᱨᱵᱚ ᱵᱤᱫᱷᱟᱭᱚᱠ, ᱥᱟᱭ ᱥᱟᱭ ᱥᱟᱨᱦᱟᱣ ᱤᱧ ᱮᱢᱟᱣᱟᱭᱟ ᱡᱮ ᱵᱚᱞᱮ ᱩᱱᱤ ᱱᱚᱣᱟ ᱧᱤᱫᱟᱹ ᱢᱮᱞᱟ ᱯᱨᱳᱜᱨᱟᱢ ᱮ ᱵᱚᱱᱫ ᱠᱮᱫᱟ᱾ ᱟᱨ ᱛᱤᱦᱤᱧ ᱦᱚᱸ ᱱᱚᱰᱮ ᱛᱤᱱᱟᱹᱜ ᱟᱵᱚᱣᱟᱜ ᱦᱚᱲ ᱦᱚᱯᱚᱱᱟᱜ ᱠᱟᱞᱪᱟᱨ ᱨᱮ ᱢᱮᱱᱟᱜᱼᱟ, ᱥᱟᱱᱟᱢ ᱞᱮᱠᱟᱱᱟᱜ ᱞᱟᱹᱣᱲᱤᱭᱟ ᱮᱱᱮᱡ ᱢᱮᱱᱟᱜᱼᱟ, ᱟᱨ ᱚᱱᱟ ᱥᱟᱶ ᱥᱟᱶᱛᱮ ᱱᱚᱰᱮ ᱞᱟᱜᱽᱲᱮ ᱮᱱᱮᱡ ᱢᱮᱱᱟᱜᱼᱟ, ᱟᱨ ᱠᱟᱹᱭ ᱯᱨᱚᱠᱟᱨ ᱨᱮᱭᱟᱜ ᱚᱱᱠᱟᱱᱟᱜ ᱱᱚᱰᱮ ᱡᱚ ᱟᱵᱚᱣᱟᱜ ᱥᱟᱝᱥᱠᱨᱤᱛᱤᱠ ᱠᱟᱨᱡᱚᱠᱨᱚᱢ ᱨᱮ ᱤᱱᱵᱷᱚᱞᱵᱷ ᱢᱮᱱᱟᱜᱼᱟ᱾ ᱟᱭᱢᱟ ᱰᱷᱮᱨ ᱡᱤᱱᱤᱥ ᱱᱚᱝᱠᱟ ᱞᱮᱠᱟᱱᱟᱜ ᱠᱩᱪ ᱢᱮᱱᱟᱜᱼᱟ, ᱫᱮᱞᱟ ᱚᱱᱟ ᱵᱟᱹᱭ ᱵᱟᱹᱭ ᱛᱮᱵᱚᱱ ᱞᱟᱦᱟᱭᱟ᱾ ᱞᱮᱠᱤᱱ ᱡᱚᱛᱚ ᱠᱷᱚᱡ ᱞᱟᱹᱴᱩ ᱟᱨ ᱢᱟᱨᱟᱝ ᱩᱯᱞᱚᱵᱽᱫᱷᱤ ᱫᱚ ᱱᱚᱣᱟ ᱦᱩᱭᱱᱟ ᱡᱮ ᱵᱚᱞᱮ ᱱᱚᱰᱮ ᱧᱤᱫᱟᱹ ᱢᱮᱞᱟ ᱞᱮᱠᱟᱱᱟᱜ ᱯᱨᱳᱜᱨᱟᱢ ᱡᱚ ᱚᱨᱜᱟᱱᱟᱭᱤᱡᱽ ᱴᱟᱺᱰᱤ ᱨᱮ ᱦᱩᱭᱩᱜ ᱠᱟᱱ ᱛᱟᱦᱮᱸᱜᱼᱟ, ᱱᱚᱣᱟ ᱛᱮᱦᱮᱧ ᱵᱚᱱᱫ ᱮᱱᱟ᱾ ᱱᱚᱣᱟ ᱟᱹᱰᱤ ᱢᱟᱨᱟᱝ ᱩᱯᱞᱚᱵᱽᱫᱷᱤ ᱦᱩᱭᱱᱟ ᱱᱚᱣᱟ ᱢᱟᱹᱡᱷᱤ ᱯᱟᱨᱜᱟᱱᱟ ᱵᱟᱹᱭᱥᱤ ᱟᱨ ᱥᱟᱶᱛᱮ ᱚᱱᱛᱚᱨ ᱟᱹᱨᱥᱤ ᱨᱮᱭᱟᱜ᱾ ᱟᱨ ᱱᱤᱭᱟᱹ ᱠᱚ ᱢᱮᱱ ᱵᱟᱲᱟ ᱠᱟᱛᱮ ᱜᱮ ᱵᱷᱤᱰᱤᱭᱳ ᱡᱟᱫᱟ ᱵᱟᱹᱧ ᱞᱟᱢᱵᱟᱭᱟ᱾ ᱟᱨ ᱱᱚᱜᱼᱚᱭ ᱠᱷᱟᱹᱞᱤ ᱫᱨᱤᱥᱥᱚᱧ ᱧᱮᱞ ᱦᱚᱪᱚ ᱵᱚᱱᱟ, ᱪᱮᱫ ᱞᱮᱠᱟᱱᱟᱜ ᱱᱚᱜᱼᱚᱭ ᱱᱚᱰᱮ ᱨᱚᱢᱚᱡᱽ ᱵᱩᱡᱷᱟᱹᱜ ᱠᱟᱱᱟ᱾ ᱟᱨ ᱱᱚᱰᱮ ᱧᱩ ᱦᱚᱲᱟᱜ ᱢᱟᱛᱨᱟ ᱦᱚᱸ ᱟᱹᱰᱤ ᱠᱚᱢ ᱢᱟᱛᱨᱟ ᱨᱮ ᱢᱮᱱᱟᱜᱼᱟ᱾ ᱱᱤᱛᱚᱜ ᱱᱚᱣᱟᱛᱮ ᱟᱴᱠᱟᱨᱚᱜ ᱠᱟᱱᱟ ᱡᱮ ᱵᱚᱞᱮ ᱟᱵᱚᱣᱟᱜ ᱥᱚᱢᱟᱡᱽ ᱫᱚ ᱰᱮᱵᱷᱞᱚᱯᱢᱮᱱᱴ ᱥᱮᱫ ᱪᱟᱞᱟᱜ ᱠᱟᱱᱟ᱾ ᱟᱨ ᱱᱚᱜᱼᱚᱭ ᱡᱮ ᱱᱚᱜᱼᱚᱭ ᱥᱴᱮᱡᱽ ᱛᱟᱦᱮᱸ ᱠᱟᱱᱟ ᱱᱚᱜᱼᱚᱭ ᱨᱟᱛᱨᱤ ᱯᱨᱳᱜᱨᱟᱢ ᱞᱟᱹᱜᱤᱫ ᱯᱷᱤᱞᱰ ᱨᱮ, ᱚᱱᱟ ᱯᱷᱤᱞᱰ ᱨᱮ ᱡᱚ ᱛᱟᱦᱮᱸ ᱠᱟᱱᱟ, ᱚᱱᱟ ᱦᱚᱸ ᱱᱤᱛᱚᱜ ᱠᱚ ᱨᱟᱲᱟ ᱪᱷᱟᱰᱟᱣ ᱠᱮᱫᱟ᱾ ᱱᱚᱣᱟ ᱥᱟᱭ ᱥᱟᱭ ᱱᱚᱰᱮᱱ ᱠᱚ ᱠᱚᱲᱟ ᱠᱚᱣᱟᱜ ᱟᱭᱢᱟ ᱥᱟᱨᱦᱟᱣ ᱤᱧ ᱮᱢᱟ ᱠᱚᱣᱟ᱾ ᱱᱚᱰᱮᱱ ᱠᱚ ᱠᱚᱢᱤᱴᱤ ᱨᱮᱱ ᱥᱚᱫᱚᱥᱥᱚ ᱥᱟᱭ ᱥᱟᱭ ᱥᱟᱨᱦᱟᱣ ᱤᱧ ᱮᱢᱟ ᱠᱚᱣᱟ᱾ ᱱᱚᱰᱮᱱᱤᱡ ᱢᱟᱱᱚᱱᱤᱭᱚ ᱯᱩᱨᱵᱚ ᱵᱤᱫᱷᱟᱭᱚᱠ ᱨᱮᱱ ᱞᱚᱵᱤᱱ ᱦᱮᱢᱵᱨᱚᱢ, ᱱᱩᱭ ᱥᱟᱭ ᱥᱟᱭ ᱥᱟᱨᱦᱟᱣ ᱤᱧ ᱮᱢᱟᱣᱟᱭᱟ᱾ ᱟᱨ ᱱᱚᱰᱮᱱ ᱠᱚ ᱛᱟᱢᱟᱢ ᱦᱚᱲ 16 ᱟᱱᱟ ᱨᱟᱹᱭᱭᱟᱹᱛ, ᱱᱩᱠᱩ ᱥᱟᱨᱦᱟᱣ ᱥᱟᱞᱟᱜ ᱢᱟᱱᱚᱛ ᱡᱚᱦᱟᱨ ᱤᱧ ᱪᱟᱞ ᱟᱠᱚᱣᱟ᱾ ᱵᱚᱞᱮ ᱱᱩᱠᱩ ᱛᱮᱦᱮᱧ ᱟᱠᱚᱣᱟᱜ ᱫᱟᱢᱟᱱᱟᱜ ᱵᱤᱪᱟᱹᱨ ᱱᱚᱰᱮ ᱟᱵᱚ ᱥᱟᱢᱟᱝ ᱨᱮᱠᱚ ᱫᱚᱦᱚ ᱠᱮᱫᱟ ᱟᱨ ᱱᱩᱠᱩ ᱟᱵᱚᱣᱟᱜ ᱥᱚᱢᱟᱡᱽ ᱞᱟᱦᱟᱭ ᱞᱟᱹᱜᱤᱫ ᱱᱩᱠᱩ ᱢᱤᱫ ᱠᱟᱫᱟᱢ ᱠᱚ ᱞᱟᱦᱟ ᱠᱮᱫᱟ᱾ ᱱᱚᱣᱟ ᱞᱟᱹᱜᱤᱫ ᱤᱧ ᱯᱟᱸᱪᱜᱟᱹᱪᱷᱤ ᱨᱮᱱ ᱛᱤᱱᱟᱹᱜ ᱛᱟᱢᱟᱢ ᱠᱚᱢᱤᱴᱤ ᱨᱮᱱ ᱠᱚᱲᱟ ᱤᱧ ᱢᱟᱱᱚᱛ ᱥᱟᱞᱟᱜ ᱡᱚᱦᱟᱨ ᱤᱧ ᱮᱢᱟ ᱠᱚᱣᱟ᱾ ᱟᱫᱚ ᱵᱤᱥᱮᱥ ᱱᱚᱰᱮ ᱵᱟᱹᱧ ᱨᱚᱲᱟ, ᱢᱤᱫ ᱵᱟᱨ ᱱᱚᱜᱼᱚᱭ ᱱᱚᱝᱠᱟᱱᱟᱜ ᱠᱷᱤᱞᱳᱱᱟ ᱢᱮᱱᱟᱜᱼᱟ, ᱛᱷᱚᱲᱟ ᱧᱮᱞ ᱦᱚᱪᱚ ᱠᱚᱢ᱾ ᱦᱟᱱᱛᱮ ᱫᱚ ᱞᱟᱜᱽᱬᱮ ᱮᱱᱮᱡ ᱦᱩᱭᱩᱜ ᱠᱟᱱᱟ ᱟᱨ ᱚᱱᱛᱮ ᱞᱟᱜᱽᱬᱮ ᱮᱱᱮᱡ ᱢᱮᱱᱟᱜᱼᱟ᱾ ᱟᱨ ᱱᱚᱜᱼᱚᱭ ᱱᱚᱛᱮ ᱛᱷᱚᱲᱟ ᱞᱟᱹᱵᱲᱤᱭᱟ ᱨᱮᱭᱟᱜ ᱛᱷᱚᱲᱟ ᱧᱮᱞ ᱦᱚᱪᱚ ᱠᱚᱢ᱾ ᱱᱚᱜᱼᱚᱭ ᱱᱚᱝᱠᱟ ᱞᱟᱹᱣᱲᱤᱭᱟ ᱱᱚᱰᱮ ᱤᱱᱟᱹᱜ ᱢᱚᱡᱽ ᱟᱵᱚᱣᱟᱜ ᱥᱚᱝᱥᱠᱨᱤᱛᱤ, ᱱᱚᱣᱟ ᱟᱵᱚᱣᱟᱜ ᱛᱤᱞᱠᱟ ᱢᱟᱹᱡᱷᱤᱭᱟᱜ ᱡᱚ ᱜᱚᱨᱤᱞᱟ ᱭᱩᱫᱽ ᱨᱮᱭᱟᱜ ᱮ ᱟᱦᱣᱟᱱᱮᱫ ᱛᱟᱦᱮᱸᱫ, ᱚᱱᱟ ᱜᱚᱨᱤᱞᱟ ᱭᱩᱫᱽ ᱱᱚᱜᱼᱚᱭ ᱱᱚᱝᱠᱟᱱᱟᱜ ᱞᱟᱹᱲᱦᱟᱹᱭ ᱮ ᱪᱮᱫ ᱟᱠᱚ ᱠᱟᱱ ᱛᱟᱦᱮᱸᱫᱼᱟ᱾ ᱟᱨ ᱚᱱᱟ ᱥᱟᱶ ᱥᱟᱶᱛᱮ ᱱᱚᱜᱼᱚᱭ ᱱᱚᱝᱠᱟ ᱵᱚᱱ ᱨᱟᱹᱥᱠᱟᱹᱜᱼᱟ᱾ ᱛᱤᱞᱠᱟᱹ ᱢᱩᱨᱢᱩ ᱚᱠᱚᱭ ᱫᱚ, ᱩᱱᱤ ᱛᱷᱚᱲᱟ ᱫᱤᱱ ᱯᱩᱞᱤᱥᱟᱜ ᱵᱚᱛᱚᱨ ᱛᱮ, ᱛᱷᱚᱲᱟ ᱜᱟᱱ ᱤᱝᱨᱮᱡᱽ ᱵᱨᱤᱴᱤᱥ ᱟᱜ ᱦᱩᱠᱩᱢᱚᱛᱟᱜ ᱵᱚᱛᱚᱨ ᱛᱮ ᱡᱟᱵᱨᱟ ᱯᱟᱦᱟᱲᱤᱭᱟ ᱦᱚᱸ ᱧᱩᱛᱩᱢ ᱮ ᱫᱚᱦᱚ ᱞᱮᱫᱟ ᱠᱩᱪ ᱫᱤᱱ᱾ ᱟᱫᱚ ᱵᱤᱥᱮᱥ ᱚᱱᱟ ᱠᱚ ᱠᱟᱛᱷᱟ ᱱᱚᱰᱮ ᱵᱟᱝ ᱤᱭᱟᱹ ᱠᱟᱛᱮ ᱢᱤᱫ ᱵᱟᱨ ᱜᱚᱴᱮᱡ ᱱᱚᱰᱮ ᱱᱟᱦᱟᱜ ᱟᱨᱦᱚᱸ ᱧᱮᱞ ᱦᱚᱪᱚ ᱠᱚᱣᱟᱹᱧ ᱟᱨ ᱦᱚᱲ ᱦᱚᱯᱚᱱ ᱱᱟᱦᱟᱜ ᱢᱤᱫ ᱵᱟᱨ ᱟᱨᱦᱚᱸᱧ ᱠᱩᱞᱤ ᱠᱚᱣᱟ, ᱢᱮᱞᱟ ᱨᱮᱭᱟᱜ ᱦᱚᱸ ᱜᱨᱟᱣᱩᱱᱰ ᱨᱤᱯᱳᱨᱴ ᱦᱚᱸ ᱠᱩᱪ ᱤᱧ ᱦᱟᱛᱟᱣᱟ, ᱵᱚᱞᱮ ᱟᱹᱠᱷᱤᱨ ᱢᱮᱞᱟ ᱱᱚᱰᱮ ᱵᱚᱱᱫ ᱮᱱᱟ, ᱪᱮᱫ ᱞᱮᱠᱟᱢ ᱟᱹᱭᱠᱟᱹᱣ ᱠᱮᱫᱟ, ᱥᱚᱢᱟᱡᱽ ᱨᱮ ᱚᱠᱟ ᱥᱮᱫ ᱞᱟᱦᱟᱜ ᱠᱟᱱᱟ ᱵᱟᱝ ᱞᱟᱦᱟᱜ ᱠᱟᱱᱟ, ᱚᱱᱟ ᱨᱮᱭᱟᱜ ᱢᱤᱫ ᱵᱟᱨ ᱠᱟᱛᱷᱟ ᱛᱮᱧ ᱠᱩᱞᱤ ᱠᱚᱣᱟ᱾ ᱛᱷᱚᱲᱟ ᱵᱩᱡᱩᱨᱜ ᱧᱚᱜ ᱦᱚᱲᱤᱧ ᱠᱩᱞᱤᱭᱮᱭᱟ, ᱟᱨ ᱦᱟᱹᱱᱤ ᱦᱟᱸᱰᱮ ᱢᱮᱱᱟᱭᱟ, ᱩᱱᱤ ᱴᱷᱮᱸᱜᱟ ᱛᱮ ᱛᱤᱨᱩᱵ ᱟᱠᱟᱱᱟ, ᱟᱨ ᱩᱱᱤ ᱦᱚᱲᱤᱧ ᱠᱩᱞᱤᱭᱮᱭᱟ ᱵᱚᱞᱮ ᱱᱚᱰᱮ ᱪᱮᱫ ᱪᱮᱫ ᱠᱚ ᱢᱮᱞᱟ ᱦᱩᱭᱩᱜ ᱠᱟᱱᱟ ᱟᱵᱚᱣᱟᱜ ᱥᱚᱢᱟᱡᱽ ᱨᱮ᱾ ᱞᱟᱹᱴᱩ ᱵᱟ, ᱱᱚᱛᱮ ᱠᱚᱭᱚᱜ ᱢᱮ ᱱᱟᱥᱮᱭᱟᱜ᱾ ᱢᱟ ᱡᱚᱦᱟᱨ᱾ ᱟᱫᱚ ᱛᱤᱨᱮᱢ ᱦᱮᱡ ᱥᱮᱴᱮᱨ ᱠᱟᱱᱟ? ᱮᱱᱟᱱ ᱨᱮ᱾ ᱮᱱᱟᱱ ᱨᱮ? ᱦᱮᱸ᱾ ᱟᱨᱮᱢ ᱱᱟᱯᱟᱭ ᱵᱟᱲᱟ ᱜᱮᱭᱟ? ᱦᱮᱸ, ᱱᱟᱯᱟᱭ᱾ ᱚᱠᱟ ᱨᱮᱱ ᱪᱚ ᱟᱢ ᱫᱚ, ᱟᱢᱟᱜ ᱩᱯᱨᱩᱢ ᱮᱢ ᱞᱟᱹᱭ ᱠᱮᱭᱟ? ᱤᱧᱟᱹᱜ ᱫᱚ ᱠᱩᱥᱵᱟᱹ ᱨᱮᱱ᱾ ᱚᱠᱟ? ᱠᱩᱥᱵᱟᱹ ᱨᱮᱱ᱾ ᱠᱩᱥᱵᱟᱹ ᱨᱮᱱ? ᱦᱮᱸ᱾ ᱟᱨ ᱱᱚᱰᱮ ᱫᱚ ᱚᱠᱟ ᱠᱷᱚᱱ ᱮᱢ ᱦᱮᱡ ᱟᱠᱟᱱᱟ? ᱱᱚᱰᱮ ᱠᱩᱥᱵᱟᱹ ᱠᱷᱚᱱ ᱜᱮ᱾ ᱠᱩᱥᱵᱟᱹ ᱠᱷᱚᱱ ᱜᱮ᱾ ᱟᱫᱚ ᱱᱚᱰᱮ ᱪᱮᱫ ᱪᱮᱫ ᱠᱚ ᱯᱨᱳᱜᱨᱟᱢ ᱦᱩᱭᱩᱜ ᱠᱟᱱᱟ? ᱱᱚᱰᱮ ᱫᱚ ᱯᱨᱳᱜᱨᱟᱢ ᱫᱚ ᱥᱟᱱᱟᱢ ᱞᱟᱜᱽᱲᱮ ᱮᱱᱮᱡ ᱠᱚ ᱟᱨ ᱯᱟᱹᱭᱠᱟᱹᱨᱟᱜ ᱟᱹᱭᱠᱟᱹ ᱦᱟᱹᱠᱩ, ᱡᱚᱛᱚᱣᱟᱜ᱾ ᱚ, ᱯᱷᱮᱱᱴᱚᱲ ᱵᱟᱱᱟᱢ ᱦᱚᱸ? ᱦᱮᱸ, ᱯᱷᱮᱱᱴᱚᱲ ᱵᱟᱱᱟᱢ᱾ ᱟᱪᱪᱷᱟ, ᱟᱪᱪᱷᱟ᱾ ᱟᱨ ᱱᱚᱰᱮ ᱡᱮ ᱚᱱᱟ ᱧᱤᱫᱟᱹ ᱯᱨᱳᱜᱨᱟᱢ ᱠᱚ ᱦᱩᱭ ᱦᱚᱪᱚᱭᱮᱫ ᱛᱟᱦᱮᱸᱫ, ᱚᱱᱟ ᱢᱟᱠᱚ ᱨᱟᱲᱟ ᱦᱚᱪᱚᱭᱮᱫ ᱛᱟᱦᱮᱸᱫ, ᱟᱫᱚ ᱱᱚᱣᱟ ᱪᱮᱫ ᱞᱮᱠᱟᱢ ᱟᱹᱭᱠᱟᱹᱣ ᱮᱫᱟ? ᱟᱫᱚ ᱱᱚᱣᱟ ᱫᱚ ᱡᱟᱹᱱᱤᱡ ᱦᱟᱱᱛᱮ, ᱦᱟᱱᱛᱮ ᱠᱚᱭᱚᱜ ᱢᱮ ᱛᱷᱚᱲᱟ᱾ ᱪᱮᱫ ᱞᱮᱠᱟ ᱟᱫᱚ ᱧᱤᱫᱟᱹ ᱢᱮᱞᱟ ᱫᱚᱢ ᱟᱹᱭᱠᱟᱹᱣ ᱮᱫᱟ, ᱱᱚᱣᱟ ᱠᱚ ᱵᱚᱱᱫ ᱮᱫ ᱠᱟᱱ? ᱟᱫᱚ ᱱᱚᱣᱟ ᱜᱮ ᱤᱧ ᱫᱚ ᱵᱟᱹᱧ ᱵᱩᱡᱷᱟᱹᱣ ᱴᱷᱤᱠ ᱠᱟᱫᱟ᱾ ᱵᱟᱢ ᱵᱩᱡᱷᱟᱹᱣ ᱠᱟᱫᱟ? ᱵᱟᱹᱧ ᱵᱩᱡᱷᱟᱹᱣ᱾ ᱴᱷᱤᱠ ᱜᱮᱭᱟ, ᱟᱪᱪᱷᱟ, ᱢᱤᱫ ᱵᱟᱨ ᱱᱚᱛᱮ ᱠᱩᱞᱤ ᱞᱮᱠᱚ ᱜᱮ᱾ ᱦᱮᱸ, ᱢᱟ᱾ ᱢᱟ ᱡᱚᱦᱟᱨ ᱵᱟ᱾ ᱟᱫᱚ ᱱᱚᱜᱼᱚᱭ ᱱᱚᱰᱮ ᱛᱤᱨᱮᱢ ᱥᱮᱴᱮᱨ ᱟᱠᱟᱱᱟ? ᱤᱧ ᱫᱚ ᱱᱚᱜᱼᱚᱭ ᱟᱹᱪᱩᱨ ᱯᱩᱨᱟᱹᱣ ᱱᱟᱹᱧ, ᱟᱹᱪᱩᱨ ᱯᱩᱨᱟᱹᱣ᱾ ᱪᱮᱫ ᱠᱚ ᱢᱮᱱᱟᱜᱼᱟ ᱱᱚᱰᱮ ᱫᱚ? ᱱᱚᱰᱮ ᱫᱚ ᱧᱮᱞ ᱠᱮᱫ ᱠᱚᱣᱟᱹᱧ, ᱦᱮᱸ, ᱞᱟᱹᱣᱲᱤᱭᱟ ᱢᱮᱱᱟᱜ ᱠᱚᱣᱟ ᱯᱮ ᱟᱠᱷᱲᱟ, ᱟᱨ ᱞᱟᱜᱽᱬᱮ ᱟᱠᱷᱲᱟ ᱢᱮᱱᱟᱜ ᱠᱚᱣᱟ ᱢᱚᱬᱮ ᱟᱠᱷᱲᱟ᱾ ᱟᱪᱪᱷᱟ, ᱟᱫᱚ ᱱᱚᱰᱮ ᱟᱨ ᱯᱮᱱᱴᱚᱲ ᱵᱟᱱᱟᱢ ᱦᱚᱸ ᱢᱮᱱᱟᱜᱼᱟ᱾ ᱯᱮᱱᱴᱚᱲ ᱵᱟᱱᱟᱢ᱾ ᱦᱮᱸ᱾ ᱟᱫᱚ ᱱᱚᱰᱮ ᱦᱮᱡ ᱠᱟᱛᱮ ᱪᱮᱫ ᱞᱮᱠᱟᱢ ᱟᱹᱭᱠᱟᱹᱣ ᱠᱮᱫᱟ? ᱱᱚᱰᱮ ᱦᱮᱡ ᱠᱟᱛᱮ ᱫᱚ ᱤᱧ ᱟᱹᱭᱠᱟᱹᱣ ᱫᱚ ᱛᱮ ᱟᱹᱰᱤ ᱢᱚᱡᱽ ᱜᱤᱧ ᱟᱹᱭᱠᱟᱹᱣ ᱫᱟ, ᱟᱹᱭᱠᱟᱹᱣ ᱫᱚ᱾ ᱟᱫᱚ ᱱᱚᱰᱮ ᱡᱮ ᱧᱤᱫᱟᱹ ᱢᱮᱞᱟ ᱨᱮ ᱡᱮ ᱚᱸᱰᱮ ᱠᱚ ᱞᱟᱜᱟᱣ ᱟᱠᱟᱫ ᱛᱟᱦᱮᱸᱫ, ᱚᱱᱟ ᱵᱚᱱᱫ ᱠᱚ ᱮᱦᱚᱵ ᱠᱮᱫᱟ, ᱨᱟᱲᱟ ᱪᱷᱟᱰᱟᱣ ᱠᱚ ᱮᱦᱚᱵ ᱮᱱᱟ, ᱱᱚᱣᱟ ᱟᱢ ᱪᱮᱫ ᱞᱮᱠᱟᱢ ᱧᱮᱞ ᱮᱫᱟ ᱱᱚᱣᱟ? ᱚ, ᱱᱚᱣᱟ? ᱱᱚᱣᱟ ᱫᱚ ᱛᱮ ᱢᱤᱫ ᱦᱤᱥᱟᱹᱵ ᱛᱮᱫᱚ ᱟᱹᱰᱤ ᱵᱟᱛᱨᱟᱣ ᱠᱟᱱᱟ᱾ ᱟᱹᱰᱤ ᱵᱟᱛᱨᱟᱣ? ᱦᱮᱸ᱾ ᱟᱭᱢᱟ ᱟᱭᱢᱟ ᱥᱟᱨᱦᱟᱣ᱾ ᱦᱮᱸ᱾ ᱟᱫᱚ ᱱᱚᱣᱟ ᱫᱚ ᱧᱤᱫᱟᱹ ᱢᱮᱞᱟ ᱪᱤᱠᱟᱹ ᱞᱟᱹᱜᱤᱫ ᱵᱚᱱᱫ ᱞᱮᱱᱠᱷᱟᱱ ᱟᱹᱰᱤ ᱵᱟᱛᱨᱟᱣᱟ? ᱚ, ᱱᱚᱣᱟ ᱵᱚᱞᱮ, ᱱᱚᱣᱟ ᱛᱮᱫᱚ ᱵᱚᱞᱮ ᱟᱹᱰᱤ ᱰᱷᱮᱨ ᱟᱵᱚᱣᱟᱜ ᱥᱚᱢᱟᱡᱽ ᱨᱮ ᱵᱟᱹᱲᱤᱡ ᱯᱷᱟᱭᱫᱟ ᱠᱟᱱᱟ᱾ ᱦᱮᱸ, ᱢᱤᱫ ᱢᱟ ᱱᱚᱰᱮ ᱦᱟᱺᱰᱤ ᱠᱚ ᱟᱹᱜᱩᱭᱟᱠᱚ, ᱩᱱᱠᱩ ᱠᱚ ᱧᱩ ᱠᱚ ᱠᱚᱣᱟ᱾ ᱟᱞᱮ ᱠᱚᱢᱚᱥ ᱨᱮ ᱚᱱᱠᱟ ᱢᱤᱫᱴᱮᱡ ᱠᱩᱲᱦᱟᱹ ᱨᱮ ᱚᱱᱠᱟ ᱜᱮ ᱜᱤᱛᱤᱡ ᱮᱱᱟᱭ ᱵᱟᱝ, ᱵᱟᱠᱚ ᱫᱤᱥᱟᱹ ᱞᱮᱫᱮᱭᱟ᱾ ᱥᱮᱛᱟᱜ ᱠᱚ ᱢᱟᱱᱮ, "ᱥᱮᱠᱟᱣ ᱯᱮ, ᱥᱮᱠᱟᱣ ᱯᱮ", ᱜᱚᱡ ᱮᱱᱟᱭ᱾ ᱪᱚᱞᱮ, ᱟᱹᱰᱤ ᱢᱚᱡᱽ, ᱥᱟᱭ ᱥᱟᱭ ᱥᱟᱨᱦᱟᱣ᱾ ᱟᱨ ᱟᱪᱪᱷᱟ, ᱱᱟᱥᱮᱭᱟᱜ ᱠᱟᱹᱴᱤᱡ ᱢᱟᱲᱟᱝ ᱨᱮ ᱟᱢᱟᱜ ᱩᱯᱨᱩᱢ ᱞᱟᱹᱭ ᱢᱮᱥᱮ᱾ ᱦᱳᱭ, ᱤᱧ ᱫᱚ ᱠᱚᱢᱚᱨᱥ ᱨᱮᱱ ᱠᱟᱹᱱᱟᱹᱧ᱾ ᱠᱚᱢᱚᱨᱥ᱾ ᱟᱢᱟᱜ ᱧᱩᱛᱩᱢ? ᱥᱩᱨᱮᱱᱫᱚᱨ ᱢᱩᱨᱢᱩ᱾ ᱟᱭᱢᱟ ᱟᱭᱢᱟ ᱥᱟᱨᱦᱟᱣ᱾ ᱟᱨ ᱱᱚᱜᱼᱚᱭ ᱱᱩᱭ ᱧᱤᱫᱟᱹ ᱢᱮᱞᱟ ᱨᱮᱭᱟᱜ ᱥᱟᱭ ᱥᱟᱭ ᱥᱟᱨᱦᱟᱣ ᱟᱨ ᱜᱩᱱ ᱢᱟᱱᱟᱣ ᱡᱚᱦᱟᱨ ᱱᱚᱣᱟ ᱠᱚᱢᱤᱴᱤ ᱨᱮᱱᱮ ᱮᱢᱟ ᱠᱚ ᱠᱟᱱᱟ ᱡᱮ ᱵᱚᱞᱮ ᱧᱤᱫᱟᱹ ᱢᱮᱞᱟ ᱱᱚᱰᱮ ᱵᱚᱱᱫ ᱮᱱᱟ᱾ ᱱᱚᱣᱟ ᱟᱹᱰᱤ ᱢᱟᱨᱟᱝ ᱩᱯᱞᱚᱵᱽᱫᱷᱤ ᱠᱟᱱᱟ ᱟᱵᱚ ᱦᱚᱲ ᱦᱚᱯᱚᱱ, ᱟᱵᱚᱣᱟᱜ ᱥᱚᱢᱟᱡᱽ ᱞᱟᱹᱜᱤᱫ ᱛᱮ᱾ ᱛᱚ ᱫᱮᱞᱟ ᱟᱨᱦᱚᱸ ᱢᱤᱫ ᱵᱟᱨ ᱦᱚᱲᱟᱜ ᱪᱮᱫ ᱢᱚᱱᱛᱚᱵᱭᱚ ᱠᱟᱱᱟ ᱚᱱᱟ ᱵᱚᱱ ᱵᱟᱲᱟᱭᱟ᱾ ᱟᱨᱦᱚᱸ ᱵᱩᱡᱩᱨᱜ ᱦᱚᱲ ᱵᱚᱱ ᱠᱩᱞᱤ ᱠᱚᱣᱟ᱾ ᱟᱭᱢᱟ ᱟᱭᱢᱟ ᱥᱟᱨᱦᱟᱣ ᱪᱟᱪᱤ᱾ ᱱᱟᱱᱟ, ᱢᱟ ᱡᱚᱦᱟᱨ᱾ ᱟᱸᱡᱚᱢ ᱢᱮ ᱮᱱᱛᱮ᱾ ᱱᱚᱰᱮ ᱢᱮᱞᱟ ᱨᱮ ᱪᱮᱫ ᱠᱚ ᱟᱠᱷᱲᱟ ᱦᱮᱡ ᱟᱠᱟᱱᱟ? ᱦᱮᱸ? ᱟᱠᱷᱲᱟ ᱞᱟᱹᱭ ᱢᱮ, ᱟᱠᱷᱲᱟ᱾ ᱛᱚ ᱱᱚᱰᱮ ᱪᱮᱫ ᱞᱮᱠᱟ ᱯᱮ ᱟᱹᱭᱠᱟᱹᱣ ᱠᱮᱫᱟ ᱢᱮᱞᱟ ᱨᱮ? ᱪᱮᱫ ᱞᱮᱠᱟ ᱦᱚᱲ ᱠᱚ ᱡᱟᱨᱣᱟ ᱟᱠᱟᱱᱟ, ᱚᱱᱟ ᱠᱚ ᱡᱮᱢᱚᱱ ᱜᱟᱯᱟ ᱢᱳᱵᱟᱭᱤᱞ ᱨᱮᱯᱮ ᱧᱮᱞ᱾ ᱟᱫᱚ ᱪᱮᱫ ᱞᱮᱠᱟᱢ ᱟᱹᱭᱠᱟᱹᱣ ᱠᱮᱫᱟ? ᱢᱚᱡᱽ ᱜᱮ᱾ ᱢᱚᱡᱽ ᱜᱮ᱾ ᱟᱫᱚ ᱛᱤᱱᱟᱹᱜ ᱟᱠᱷᱲᱟ ᱢᱮᱱᱟᱜᱼᱟ ᱱᱚᱰᱮ ᱫᱚ? ᱟᱹᱰᱤ ᱢᱚᱡᱽ᱾ ᱵᱟᱯᱮ ᱧᱮᱞ ᱯᱩᱨᱟᱹᱣ? ᱟᱨ ᱪᱮᱫ ᱪᱮᱫ ᱠᱚ ᱟᱠᱷᱲᱟ ᱱᱚᱰᱮ ᱫᱚ ᱦᱮᱡ ᱵᱟᱲᱟᱜᱼᱟ? ᱟᱪᱪᱷᱟ᱾ ᱟᱫᱚ ᱱᱚᱜᱼᱚᱭ ᱱᱩᱠᱩ ᱟᱹᱰᱤ ᱢᱚᱡᱽ ᱟᱨ ᱨᱟᱹᱥᱠᱟᱹ, ᱠᱩᱥᱤ ᱨᱟᱹᱥᱠᱟᱹ ᱛᱮ ᱨᱚᱲ ᱵᱟᱠᱚ ᱨᱚᱲ ᱫᱟᱲᱮᱭᱟᱜ ᱠᱟᱱᱟ᱾ ᱪᱚᱞᱮ, ᱠᱳᱭ ᱵᱟᱛ ᱵᱟᱝ ᱠᱟᱱᱟ, ᱟᱭᱢᱟ ᱟᱭᱢᱟ ᱥᱟᱨᱦᱟᱣ᱾ ᱟᱨ ᱞᱟᱦᱟ ᱥᱮᱫ ᱫᱮᱞᱟ ᱵᱚᱱ ᱠᱩᱞᱤ᱾ ᱢᱟᱹᱭ ᱜᱤᱫᱽᱨᱟᱹ ᱠᱚ ᱢᱮᱱᱟᱜ ᱠᱚᱣᱟ, ᱱᱩᱠᱩ ᱵᱚᱱ ᱠᱩᱞᱤ ᱠᱚᱣᱟ᱾ ᱚᱠᱟᱨᱮ ᱢᱮᱱᱟᱜ ᱯᱮ ᱜᱤᱫᱽᱨᱟᱹ? ᱟᱫᱚ ᱱᱩᱠᱩ ᱦᱟᱞᱟᱝᱠᱤ ᱨᱚᱲ ᱨᱮ ᱱᱚᱰᱮ ᱠᱚ ᱦᱤᱪᱠᱤᱪᱟᱜ ᱠᱟᱱᱟ᱾ ᱪᱚᱞᱮ ᱢᱤᱫᱴᱮᱡ ᱵᱚᱭᱦᱟ ᱜᱮᱵᱚᱱ ᱠᱩᱞᱤᱭᱮᱭᱟ, ᱱᱚᱰᱮ ᱮᱱᱟᱱ ᱠᱷᱚᱱ ᱢᱮᱱᱟᱭᱟ, ᱩᱱᱤ ᱥᱮᱫ ᱜᱮᱵᱚᱱ ᱠᱩᱞᱤᱭᱮᱭᱟ᱾ ᱟᱨ ᱡᱚᱦᱟᱨ᱾ ᱡᱚᱦᱟᱨ ᱜᱮ᱾ ᱟᱨ ᱱᱚᱰᱮ ᱜᱚᱴᱟ ᱢᱮᱞᱟᱢ ᱫᱟᱬᱟ ᱯᱩᱨᱟᱹᱣ ᱠᱮᱫᱟ? ᱟᱹᱣᱨᱤ, ᱱᱤᱛ᱾ ᱟᱫᱚ ᱱᱚᱰᱮ ᱪᱮᱫ ᱪᱮᱫ ᱠᱚ ᱯᱨᱳᱜᱨᱟᱢ ᱦᱩᱭᱩᱜ ᱠᱟᱱᱟ? ᱦᱮᱸ? ᱪᱮᱫ ᱪᱮᱫ ᱠᱚ ᱯᱨᱳᱜᱨᱟᱢ ᱦᱩᱭᱩᱜ ᱠᱟᱱᱟ? ᱪᱮᱫ ᱪᱮᱫ ᱠᱚ, ᱞᱟᱜᱽᱬᱮ ᱮᱱᱮᱡ᱾ ᱟᱫᱚ ᱢᱤᱫᱴᱮᱡ ᱠᱟᱛᱷᱟ ᱜᱮ ᱥᱟᱣᱟᱞ ᱫᱚ ᱤᱱᱟᱹᱜᱮ᱾ ᱟᱭᱢᱟ ᱟᱭᱢᱟ ᱥᱟᱨᱦᱟᱣ᱾ ᱡᱚᱦᱟᱨ ᱜᱮ᱾ ᱟᱫᱚ ᱜᱚᱴᱟ ᱵᱮᱱ ᱫᱟᱬᱟ ᱵᱟᱲᱟ ᱠᱮᱫᱟ? ᱦᱮᱸ, ᱱᱚᱜᱼᱚᱭ ᱞᱤᱧ ᱧᱮᱞ ᱦᱚᱪᱚᱭᱮᱫ ᱠᱚᱣᱟ ᱪᱮᱫ᱾ ᱟᱪᱪᱷᱟ᱾ ᱟᱵᱮᱱ ᱜᱮ ᱥᱚᱸᱜᱮ ᱛᱮᱵᱮᱱ ᱦᱮᱡ ᱠᱟᱱᱟ? ᱵᱟᱝ, ᱦᱟᱸᱰᱮ ᱠᱷᱚᱱ, ᱚᱲᱟᱜ ᱠᱷᱚᱱ᱾ ᱦᱮᱸ? ᱵᱟᱝ, ᱱᱚᱰᱮ ᱥᱚᱸᱜᱮ ᱫᱚ ᱵᱟᱝ᱾ ᱟᱪᱪᱷᱟ᱾ ᱟᱨ ᱪᱮᱫ ᱪᱮᱫ ᱠᱚ ᱱᱚᱰᱮ ᱫᱚ ᱤᱭᱟᱹ ᱢᱮᱱᱟᱜᱼᱟ? ᱦᱮᱸ? ᱪᱮᱫ ᱪᱮᱫ ᱠᱚ ᱱᱚᱰᱮ ᱫᱚ ᱯᱨᱳᱜᱨᱟᱢ ᱢᱮᱱᱟᱜᱼᱟ? ᱟᱹᱭᱩᱵ ᱥᱮᱭᱟ? ᱦᱮᱸ? ᱚᱱᱟ ᱪᱮᱫ ᱤᱧ ᱦᱚᱸ ᱵᱩᱡᱷᱟᱹᱣ ᱵᱟᱹᱧ ᱧᱟᱢ ᱠᱟᱜ ᱵᱷᱤᱲ ᱞᱟᱦᱟ᱾ ᱟᱪᱪᱷᱟ᱾ ᱤᱧ ᱫᱩᱨᱮ ᱛᱤᱧ ᱠᱟᱛᱷᱟ ᱠᱚ᱾ ᱟᱪᱪᱷᱟ᱾ ᱟᱪᱪᱷᱟ, ᱱᱚᱰᱮ ᱤᱧ ᱢᱟᱢᱟ ᱠᱚ ᱢᱮᱱᱟᱜ ᱠᱚᱣᱟ, ᱡᱚᱦᱟᱨ᱾ ᱜᱚᱴᱟᱢ ᱧᱮᱞ ᱟᱹᱪᱩᱨ ᱠᱮᱫᱟ ᱢᱟᱢᱟ ᱜᱚ? ᱦᱮᱸ? ᱧᱮᱞ ᱟᱹᱪᱩᱨ ᱠᱮᱫᱟ? ᱦᱮᱸ? ᱟᱨ ᱪᱮᱫ ᱪᱮᱫ ᱠᱚ ᱢᱮᱱᱟᱜᱼᱟ ᱟᱫᱚ ᱚᱸᱰᱮ ᱫᱚ? ᱪᱮᱫ ᱪᱮᱫ ᱠᱚ ᱟᱠᱷᱲᱟ ᱦᱮᱡ ᱟᱠᱟᱱᱟ? ᱚᱱᱟ ᱨᱮ ᱢᱟᱡᱟ ᱵᱟᱹᱱᱩᱜᱼᱟ᱾ ᱟᱫᱚ ᱯᱟᱪᱮ ᱨᱤᱥᱛᱟ ᱞᱟᱦᱟ ᱨᱮ ᱤᱧ ᱢᱟᱢᱟ ᱠᱚ ᱧᱟᱢ ᱟᱠᱟᱫᱮᱭᱟ᱾ ᱟᱫᱚ ᱢᱟᱢᱟ ᱠᱚ ᱪᱮᱫ ᱪᱮᱫ ᱠᱚ ᱟᱠᱷᱲᱟ ᱵᱟᱢ ᱞᱟᱹᱭ ᱞᱮ? ᱚᱱᱮᱧ ᱞᱟᱹᱭ ᱠᱮᱫ, ᱞᱟᱜᱽᱲᱮ ᱮᱱᱮᱡ ᱠᱚ, ᱞᱟᱹᱣᱲᱤᱭᱟ ᱠᱚ, ᱟᱨ ᱟᱫᱚ ᱟᱯᱮ ᱞᱟᱦᱟ ᱨᱮᱫᱚ ᱵᱟᱦᱨᱮ ᱨᱮᱱ ᱯᱮ ᱵᱟᱰᱟᱭᱟ, ᱟᱞᱮ ᱫᱚ ᱚᱲᱟᱜ ᱨᱮᱱ ᱫᱚ ᱵᱟᱞᱮ ᱵᱟᱰᱟᱭᱟ᱾ ᱟᱫᱚ ᱛᱚᱵᱮ ᱪᱮᱫ ᱠᱚ ᱢᱮᱛᱟᱜ ᱠᱟᱱᱟ? ᱟᱫᱚ ᱱᱚᱰᱮ ᱛᱤᱱᱟᱹᱜ ᱟᱠᱷᱲᱟ ᱢᱮᱱᱟᱜᱼᱟ? ᱠᱷᱚᱵᱚᱨ ᱵᱟᱹᱧ ᱫᱮᱠᱷᱟᱣ ᱞᱮᱫᱟ ᱚᱱᱟ ᱫᱚ᱾ ᱠᱟᱹᱭᱛᱟᱹ ᱨᱮᱱ ᱠᱟᱱᱟᱭ ᱟᱨ ᱱᱚᱰᱮ ᱵᱟᱭ ᱵᱟᱰᱟᱭᱟ ᱤᱧ ᱢᱟᱢᱟ ᱜᱚ᱾ ᱟᱫᱚ ᱪᱮᱫ ᱵᱚᱱ ᱢᱮᱱᱟ, ᱟᱯᱮ ᱠᱚᱢᱮᱱᱴ ᱠᱮ ᱢᱟᱫᱷᱭᱚᱢ ᱛᱮ ᱞᱟᱹᱭ ᱯᱮ᱾ ᱵᱩᱲᱦᱤ ᱵᱩᱲᱦᱤ ᱛᱮ ᱵᱟᱭ ᱫᱤᱥᱟᱹᱭᱮᱫᱟ᱾ ᱪᱚᱞᱤᱭᱮ, ᱢᱤᱫ ᱵᱟᱨ ᱠᱟᱛᱷᱟ ᱞᱤᱧ ᱠᱩᱞᱤ ᱢᱮᱭᱟ ᱛᱚᱵᱮ᱾ ᱟᱫᱚ ᱱᱟᱱᱟ, ᱵᱚᱞᱮ ᱜᱚᱴᱟ ᱢᱮᱞᱟᱢ ᱟᱹᱪᱩᱨ ᱱᱟ? ᱜᱚᱴᱟ ᱢᱮᱞᱟ ᱧᱮᱞ ᱟᱹᱪᱩᱨ ᱠᱮᱫᱟ᱾ ᱧᱮᱞ ᱟᱹᱪᱩᱨ ᱠᱮᱫᱟ᱾ ᱦᱮᱸ᱾ ᱟᱫᱚ ᱪᱮᱫ ᱪᱮᱫ ᱠᱚ ᱟᱠᱷᱲᱟ ᱱᱚᱰᱮ ᱫᱚ ᱢᱮᱱᱟᱜᱼᱟ? ᱤᱧ ᱫᱚ ᱩᱱᱟᱹᱜ ᱫᱚ ᱵᱟᱹᱧ ᱵᱟᱲᱟᱭᱟ, ᱚᱸᱰᱮ ᱠᱚ ᱟᱠᱷᱲᱟ, ᱚᱸᱰᱮ ᱟᱠᱷᱲᱟ᱾ ᱟᱫᱚ ᱪᱮᱫ ᱞᱮᱠᱟ ᱧᱤᱫᱟᱹ ᱢᱮᱞᱟ ᱦᱚᱸ ᱦᱩᱭᱩᱜ ᱠᱟᱱᱟ ᱥᱮ ᱪᱮᱫ? ᱚᱱᱟ ᱫᱚ ᱚᱦᱚᱧ ᱧᱮᱞ ᱜᱮᱭᱟ, ᱵᱟᱹᱧ ᱵᱟᱰᱟᱭᱟ᱾ ᱵᱟᱢ ᱵᱟᱰᱟᱭᱟ? ᱚᱠᱟ ᱨᱮᱱ ᱠᱟᱱᱟᱢ ᱟᱢ ᱫᱚ? ᱤᱧ ᱫᱚ ᱦᱟᱱᱟ ᱛᱩᱞᱥᱤᱯᱩᱨ ᱨᱮᱱ ᱠᱟᱹᱱᱟᱹᱧ᱾ ᱛᱩᱞᱥᱤᱯᱩᱨ ᱨᱮᱱ᱾ ᱢᱮᱞᱟ ᱪᱮᱫ ᱞᱮᱠᱟ, ᱢᱚᱡᱽ ᱜᱮᱢ ᱟᱹᱭᱠᱟᱹᱣ ᱠᱮᱫᱟ ᱥᱮ ᱪᱮᱫ ᱞᱮᱠᱟ? ᱢᱚᱡᱽ ᱜᱮᱠᱚ ᱢᱮᱞᱟᱭᱮᱫᱟ᱾ ᱟᱭᱢᱟ ᱟᱭᱢᱟ ᱥᱟᱨᱦᱟᱣ᱾ ᱟᱹᱞᱤᱧ ᱫᱚ ᱪᱮᱱᱮᱞ ᱣᱟᱞᱟ ᱠᱟᱱᱟᱞᱤᱧ᱾ ᱟᱫᱚ ᱱᱚᱰᱮ ᱛᱤᱨᱮᱢ ᱥᱮᱴᱮᱨ ᱠᱟᱱᱟ? 2 ᱵᱟᱡᱮ ᱜᱟᱱ᱾ 2 ᱵᱟᱡᱮ ᱜᱟᱱ᱾ ᱜᱚᱴᱟ ᱢᱮᱞᱟᱢ ᱧᱮᱞ ᱟᱹᱪᱩᱨ ᱠᱮᱫᱟ? ᱦᱮᱸ, ᱱᱚᱰᱮ ᱠᱷᱚᱱ ᱞᱟᱦᱟ ᱦᱟᱸᱰᱮ ᱠᱟᱨᱠᱟᱰᱤᱧ ᱪᱟᱞᱟᱣ ᱞᱮᱱᱟ᱾ ᱚ, ᱠᱟᱨᱠᱟᱰᱤᱢ ᱪᱟᱞᱟᱣ ᱞᱮᱱᱟ? ᱦᱮᱸ, ᱵᱚᱞ ᱮᱱᱮᱡ ᱦᱩᱭᱩᱜ ᱠᱟᱱᱟ᱾ ᱚᱸᱰᱮ ᱫᱚ ᱵᱚᱞ ᱮᱱᱮᱡ? ᱚᱱᱟ ᱫᱚ ᱥᱯᱳᱨᱴ ᱦᱩᱭᱱᱟ᱾ ᱟᱜᱼᱥᱟᱨ ᱛᱩᱧ ᱦᱚᱧ ᱪᱟᱞᱟᱣ ᱞᱮᱱᱟ᱾ ᱟᱪᱪᱷᱟ, ᱟᱪᱪᱷᱟ᱾ ᱚᱸᱰᱮ ᱫᱚ ᱟᱜᱼᱥᱟᱨ ᱛᱩᱧ ᱦᱚᱸ ᱦᱩᱭ ᱞᱮᱱᱟ? ᱦᱮᱸ, ᱟᱨ ᱱᱚᱰᱮ ᱦᱚᱸᱧ ᱦᱮᱡ ᱞᱮᱱᱟ ᱟᱜᱼᱥᱟᱨ ᱛᱩᱧ᱾ ᱱᱚᱰᱮ ᱦᱚᱸ ᱦᱩᱭ ᱞᱮᱱᱟ? ᱦᱮᱸ, ᱟᱫᱚ ᱵᱳᱨᱰ ᱫᱚᱧ ᱡᱚᱥ ᱞᱮᱫ ᱜᱮᱭᱟ, ᱢᱮᱱᱠᱷᱟᱱ ᱚᱠᱟ ᱴᱟᱨᱜᱮᱴ ᱠᱟᱱᱟ ᱯᱨᱟᱭᱤᱡᱽ ᱧᱟᱢᱚᱜ ᱞᱟᱹᱜᱤᱫ, ᱚᱱᱟ ᱡᱟᱭᱜᱟ ᱵᱟᱹᱧ ᱡᱚᱥ ᱞᱮᱫ ᱛᱮ, ᱟᱫᱚ ᱯᱨᱟᱭᱤᱡᱽ ᱫᱚ ᱵᱟᱹᱧ ᱧᱟᱢ ᱞᱮᱫᱟ᱾ ᱟᱪᱪᱷᱟ, ᱟᱪᱪᱷᱟ᱾ ᱮᱱᱦᱚᱸ ᱞᱚᱠష్ᱭᱚ ᱫᱚᱢ ᱵᱷᱮᱫᱟᱣ ᱞᱮᱫ ᱜᱮᱭᱟ? ᱦᱮᱸ, ᱮᱱᱛᱮ ᱛᱟᱦᱮᱸ ᱠᱟᱱᱟ ᱵᱚᱞᱮᱧ ᱡᱚᱥᱟ, ᱢᱮᱱᱠᱷᱟᱱ ᱚᱱᱟ ᱵᱟᱝ ᱡᱚᱥ ᱞᱮᱱᱟ᱾ ᱟᱪᱪᱷᱟ, ᱟᱪᱪᱷᱟ, ᱞᱮ, ᱠᱳᱭ ᱵᱟᱛ ᱱᱟᱦᱤ᱾ ᱟᱫᱚ ᱱᱚᱰᱮ ᱫᱚ ᱪᱮᱫ ᱪᱮᱫ ᱠᱚ ᱟᱠᱷᱲᱟ ᱡᱟᱨᱣᱟ ᱟᱠᱟᱱᱟ? ᱱᱚᱰᱮ ᱫᱚ ᱞᱟᱜᱽᱬᱮ ᱟᱠᱷᱲᱟ ᱢᱮᱱᱟᱜᱼᱟ, ᱯᱩᱱᱭᱟ ᱜᱟᱱ ᱢᱮᱱᱟᱜᱼᱟ᱾ ᱟᱪᱪᱷᱟ᱾ ᱟᱨ ᱠᱷᱮᱱᱴᱚᱲ ᱵᱟᱱᱟᱢ ᱦᱚᱸ ᱢᱮᱱᱟᱜᱼᱟ᱾ ᱟᱪᱪᱷᱟ᱾ ᱟᱨ ᱱᱩᱠᱩ ᱞᱟᱹᱣᱲᱤᱭᱟ ᱠᱚ ᱢᱮᱱᱟᱜ ᱠᱚᱣᱟ᱾ ᱟᱪᱪᱷᱟ, ᱟᱪᱪᱷᱟ᱾ ᱟᱫᱚ ᱪᱮᱫ ᱞᱮᱠᱟᱢ ᱟᱹᱭᱠᱟᱹᱣ ᱠᱮᱫᱟ ᱱᱚᱰᱮᱱᱟᱜ ᱢᱮᱞᱟ ᱨᱮᱭᱟᱜ ᱫᱨᱤᱥᱥᱚ ᱧᱮᱞᱛᱮ? ᱢᱮᱞᱟ ᱨᱮᱭᱟᱜ ᱫᱨᱤᱥᱥᱚ ᱢᱟ ᱮᱱᱛᱮ ᱟᱵᱚ ᱦᱚᱲ ᱦᱚᱯᱚᱱᱟᱜ ᱡᱚ ᱪᱟᱞᱟᱜ ᱠᱟᱱ ᱟᱹᱨᱤᱪᱟᱹᱞᱤ, ᱚᱱᱟ ᱞᱮᱠᱟ ᱟᱫᱷᱟᱨ ᱜᱮ ᱪᱟᱞᱟᱜ ᱠᱟᱱᱟ᱾ ᱢᱮᱞᱟ ᱢᱟ ᱴᱷᱤᱠ ᱴᱷᱟᱠ ᱜᱮ ᱪᱟᱞᱟᱜ ᱠᱟᱱᱟ᱾ ᱟᱫᱚ ᱱᱚᱰᱮ ᱪᱮᱫ ᱞᱮᱠᱟ ᱱᱚᱣᱟ ᱧᱤᱫᱟᱹ ᱯᱨᱳᱜᱨᱟᱢ ᱠᱚᱨᱮᱱᱟᱜ ᱦᱚᱸ ᱡᱟᱦᱟᱱᱟᱜ ᱚᱨᱜᱟᱱᱟᱭᱤᱡᱽ ᱦᱩᱭ ᱠᱟᱱᱟ ᱥᱮ ᱪᱮᱫ ᱞᱮᱠᱟ? ᱱᱚᱣᱟ ᱢᱟ ᱵᱟᱹᱧ ᱵᱟᱰᱟᱭ ᱠᱟᱜᱼᱟ, ᱢᱮᱱᱠᱷᱟᱱ ᱡᱮ ᱚᱱᱩᱢᱟᱱ ᱨᱮ ᱵᱩᱡᱷᱟᱹᱜ ᱠᱟᱱᱟ ᱱᱚᱰᱮ ᱯᱨᱳᱜᱨᱟᱢ ᱧᱤᱫᱟᱹ ᱠᱚ ᱞᱟᱜᱟᱣᱟ᱾ ᱞᱟᱜᱟᱣ ᱟᱠᱚ? ᱞᱟᱜᱟᱣ ᱟᱠᱚ᱾ ᱟᱪᱪᱷᱟ᱾ ᱟᱫᱚ ᱧᱤᱫᱟᱹ ᱯᱨᱳᱜᱨᱟᱢ ᱫᱚ ᱮᱱᱛᱮ ᱚᱱᱟ ᱫᱚ ᱵᱟᱹᱧ ᱠᱩᱥᱤᱭᱟᱜ ᱠᱟᱱᱟ᱾ ᱵᱟᱢ ᱠᱩᱥᱤᱭᱟᱜ ᱠᱟᱱᱟ? ᱵᱟᱝ᱾ ᱟᱪᱪᱷᱟ, ᱟᱪᱪᱷᱟ᱾ ᱵᱚᱞᱮ ᱵᱟᱝ ᱦᱩᱭᱩᱜ ᱞᱮᱠ ᱠᱟᱱᱟ ᱧᱤᱫᱟᱹ ᱯᱨᱳᱜᱨᱟᱢ᱾ ᱟᱫᱚ ᱪᱮᱫᱟᱜ? ᱧᱤᱫᱟᱹ ᱯᱨᱳᱜᱨᱟᱢ ᱢᱟᱱ ᱞᱮ ᱡᱟᱦᱟᱸᱭ ᱟᱵᱚᱨᱮᱱ ᱱᱤᱭᱟᱹ ᱟᱰᱮ ᱯᱟᱥᱮ ᱨᱮᱱ ᱦᱚᱸ ᱥᱮ ᱥᱟᱺᱜᱤᱧ ᱥᱟᱺᱜᱤᱧ ᱨᱮᱱ ᱦᱚᱸ ᱢᱟᱱ ᱞᱮ ᱡᱮ ᱯᱮᱲᱟ ᱦᱚᱲ ᱠᱚ ᱦᱮᱡ ᱟᱠᱟᱱᱟ ᱱᱤᱭᱟᱹ ᱟᱰᱮ ᱯᱟᱥᱮ ᱨᱮ, ᱛᱤᱱᱟᱹᱜ ᱥᱟᱺᱜᱤᱧ ᱠᱷᱚᱡ ᱪᱚ, ᱢᱮᱱᱠᱷᱟᱱ ᱩᱱᱠᱩ ᱯᱮᱲᱟ ᱫᱚ ᱚᱲᱟᱜ ᱪᱷᱳᱲ ᱠᱟᱛᱮ, ᱯᱮᱲᱟ ᱚᱲᱟᱜ ᱪᱷᱳᱲ ᱠᱟᱛᱮ ᱧᱤᱫᱟᱹ ᱱᱚᱰᱮ ᱠᱚ ᱦᱤᱡᱩᱜᱼᱟ᱾ ᱢᱤᱫ ᱵᱟᱹᱭᱦᱟᱹᱲ ᱠᱷᱚᱡ ᱠᱚ ᱛᱟᱲᱟᱢ ᱟᱹᱜᱩᱭᱟ᱾ ᱟᱨ ᱠᱚ ᱛᱟᱲᱟᱢ ᱟᱹᱜᱩᱭ ᱠᱷᱟᱡ, ᱢᱟᱱ ᱞᱮ ᱡᱟᱦᱟᱸᱭ ᱦᱚᱨ ᱵᱤᱨ ᱨᱮ ᱪᱮᱫ ᱦᱩᱭᱩᱜᱼᱟ, ᱢᱮᱞᱟ ᱨᱮᱱ ᱢᱟᱹᱞᱤᱠ ᱫᱚ ᱵᱟᱭ ᱡᱟᱵᱟᱵ ᱫᱮᱦᱮ ᱮᱢ ᱫᱟᱲᱮᱭᱟᱜᱼᱟ᱾ ᱚᱱᱟ ᱤᱭᱟᱹᱛᱮ ᱧᱤᱫᱟᱹ ᱢᱮᱞᱟ ᱫᱚ ᱤᱧ ᱫᱚ ᱚᱱᱟ ᱤᱭᱟᱹᱛᱮ ᱵᱟᱹᱧ ᱠᱩᱥᱤᱭᱟᱜ ᱠᱟᱱᱟ᱾ ᱧᱤᱫᱟᱹ ᱢᱮᱞᱟ ᱢᱟᱱ ᱞᱮ ᱡᱟᱭ ᱱᱚᱣᱟ ᱞᱟᱹᱜᱤᱫ ᱛᱮ ᱮᱵᱷᱮᱱ ᱟᱠᱷᱲᱟ ᱡᱟᱜᱽᱣᱟᱨ ᱵᱟᱹᱭᱥᱤ ᱨᱮᱱ ᱦᱚᱸ ᱟᱹᱰᱤ ᱟᱸᱴ ᱠᱚ ᱪᱟᱨᱪᱟᱭᱮᱫᱟ ᱡᱮ ᱵᱚᱞᱮ ᱧᱤᱫᱟᱹ ᱢᱮᱞᱟ ᱫᱚᱵᱚᱱ ᱵᱚᱱᱫᱟ᱾ ᱟᱨᱮ ᱫᱤᱱ ᱨᱮ ᱡᱚᱜᱽ ᱵᱚᱱ ᱢᱮᱞᱟᱭᱟ, ᱟᱵᱚ ᱦᱚᱲ ᱦᱚᱯᱚᱱᱟᱜ ᱡᱚ ᱟᱹᱨᱤᱪᱟᱹᱞᱤ ᱪᱟᱞᱟᱜ ᱠᱟᱱᱟ, ᱵᱟᱱᱟᱜ ᱠᱟᱱᱟ, ᱚᱠᱟ ᱟᱫᱚᱜ ᱠᱟᱱ ᱠᱷᱟᱡ ᱧᱮᱞᱛᱮ ᱦᱚᱲ ᱦᱚᱸᱠᱚ ᱪᱮᱫᱟ᱾ ᱢᱮᱱᱠᱷᱟᱱ ᱧᱤᱫᱟᱹ ᱡᱚ ᱱᱚᱣᱟ ᱢᱮᱞᱟ ᱦᱩᱭᱩᱜ ᱠᱟᱱᱟ, ᱱᱚᱣᱟ ᱪᱮᱫ ᱠᱚ ᱪᱮᱫᱟ? ᱦᱮᱸ, ᱟᱫᱚ ᱢᱟᱨᱟᱝᱵᱟ, ᱡᱮᱭᱥᱮ ᱱᱚᱜᱼᱚᱭ ᱱᱚᱰᱮ ᱵᱟᱱᱟᱜ ᱠᱟᱱ ᱛᱟᱦᱮᱸᱜᱼᱟ, ᱟᱫᱚ ᱱᱤᱛᱚᱜ ᱫᱚ ᱱᱚᱰᱮ ᱵᱟᱰᱟᱭᱚᱜ ᱠᱟᱱᱟ ᱵᱚᱞᱮ ᱱᱚᱣᱟ ᱦᱚᱸ ᱨᱮᱫ ᱮᱱᱟ, ᱠᱮᱱᱥᱮᱞ ᱮᱱᱟ᱾ ᱱᱚᱣᱟ ᱠᱚᱢᱤᱴᱤ ᱨᱮᱱ ᱠᱚᱲᱟ ᱠᱚᱣᱟᱜ ᱟᱹᱰᱤ ᱢᱟᱨᱟᱝ ᱩᱯᱞᱚᱵᱽᱫᱷᱤ ᱠᱟᱱᱟ ᱡᱮ ᱵᱚᱞᱮ ᱱᱚᱰᱮ ᱱᱚᱣᱟ ᱧᱤᱫᱟᱹ ᱯᱨᱳᱜᱨᱟᱢ ᱵᱚᱱᱫ ᱮᱱᱟ᱾ ᱛᱚᱵᱮ ᱫᱚ ᱤᱧ ᱦᱚᱸ ᱟᱹᱰᱤ ᱨᱟᱹᱥᱠᱟᱹᱭᱮᱱᱟ ᱚᱱᱟ ᱠᱟᱛᱷᱟ ᱨᱮ᱾ ᱟᱢ ᱡᱮᱢ ᱞᱟᱹᱭ ᱠᱮᱫ ᱡᱮ ᱱᱚᱣᱟ ᱯᱚᱛᱨᱤᱠᱟᱨ, ᱱᱚᱣᱟ ᱚᱠᱟ ᱫᱚ ᱤᱭᱩᱴᱩᱵᱽ ᱪᱮᱱᱮᱞ ᱢᱟᱫᱽᱫᱷᱚᱢ ᱛᱮ, ᱡᱮ ᱵᱚᱞᱮ ᱤᱧ ᱦᱚᱸ ᱟᱹᱰᱤ ᱨᱟᱹᱥᱠᱟᱹᱧ ᱟᱹᱭᱠᱟᱹᱣ ᱠᱮᱫᱟ, ᱱᱚᱣᱟ ᱡᱮᱢ ᱨᱚᱲ ᱠᱮᱫᱟ ᱵᱚᱞᱮ, ᱱᱚᱜᱼᱚᱭ, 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 ᱵᱟᱱᱟᱨ ᱤᱧ ᱟᱹᱭᱠᱟᱹᱣ ᱠᱮᱫᱟ ᱚᱱᱟ᱾ ᱱᱚᱜᱼᱚᱭ ᱱᱚᱰᱮ ᱠᱚᱭᱚᱜ ᱟᱢ, ᱱᱚᱜᱼᱚᱭ ᱱᱚᱰᱮ ᱜᱮ ᱥᱴᱮᱡ ᱫᱚ ᱵᱮᱱᱟᱣ ᱠᱟᱱ ᱛᱟᱦᱮᱸᱱᱟ ᱟᱨ ᱱᱚᱜᱼᱚᱭ ᱠᱚ ᱨᱟᱲᱟ ᱯᱷᱮᱰ ᱠᱮᱫᱟ᱾ ᱟᱹᱰᱤ ᱟᱸᱴᱤᱧ ᱨᱟᱹᱥᱠᱟᱹᱭᱮᱱᱟ᱾ ᱥᱟᱱᱛᱟᱞ ᱥᱚᱢᱟᱡᱽ ᱞᱟᱹᱜᱤᱫ ᱪᱮᱫ ᱞᱮᱠᱟᱢ ᱟᱹᱭᱠᱟᱹᱣ ᱠᱮᱫᱟ ᱱᱚᱣᱟ? ᱟᱹᱰᱤ ᱢᱚᱡᱽ, ᱵᱚᱞᱮ ᱚᱱᱟ ᱠᱚ ᱨᱟᱲᱟ ᱯᱷᱮᱰ ᱠᱮᱫᱟ, ᱚᱠᱟ ᱟᱵᱚ ᱱᱤᱛ ᱵᱚᱱ, ᱤᱧ ᱦᱚᱸ ᱚᱠᱟᱧ ᱨᱚᱲᱮᱫ ᱠᱟᱱ, ᱟᱨ ᱟᱢ ᱱᱚᱣᱟ ᱠᱷᱚᱡ ᱞᱟᱦᱟᱨᱮ ᱟᱢ ᱚᱱᱟ ᱡᱟᱱᱠᱟᱨᱤ ᱛᱟᱦᱮᱸ ᱠᱟᱱ ᱛᱟᱢᱟ ᱡᱮ ᱵᱚᱞᱮ ᱚᱱᱟ ᱠᱚ ᱨᱟᱲᱟ ᱯᱷᱮᱰ ᱫᱟ, ᱤᱧ ᱫᱚ ᱩᱱᱟᱹᱜ ᱵᱟᱹᱧ ᱵᱩᱡᱷᱟᱹᱣ ᱠᱟᱫ ᱛᱟᱦᱮᱸᱫ ᱡᱮ ᱵᱚᱞᱮ ᱱᱚᱣᱟ ᱠᱚ ᱨᱟᱲᱟ ᱯᱷᱮᱰ ᱫᱟ ᱢᱮᱱᱛᱮ᱾ ᱟᱨ ᱠᱚᱢᱤᱴᱤ ᱨᱮᱱ ᱠᱚᱲᱟ ᱟᱢ ᱱᱚᱣᱟ ᱠᱚ ᱨᱟᱲᱟ ᱯᱷᱮᱰ ᱠᱟᱛᱮ ᱪᱮᱫ ᱢᱮᱛᱟᱣ ᱠᱚ ᱟᱢ ᱥᱟᱱᱟ ᱢᱮᱭᱟ? ᱟᱹᱰᱤ ᱟᱸᱴ ᱩᱱᱠᱩᱧ ᱥᱟᱨᱦᱟᱣᱮᱫ ᱠᱚᱣᱟ ᱡᱮ ᱩᱱᱠᱩ ᱵᱟᱝ ᱠᱚ ᱵᱩᱡᱽ ᱟᱠᱟᱫ ᱛᱟᱦᱮᱸᱜᱼᱟ, ᱢᱮᱱᱠᱷᱟᱱ ᱩᱱᱠᱩ ᱠᱚ ᱵᱩᱡᱽ ᱧᱟᱢ ᱠᱮᱫ ᱛᱮ ᱦᱩᱭᱩᱜ ᱠᱷᱚᱡ ᱞᱟᱦᱟᱨᱮ ᱠᱚ ᱨᱟᱲᱟ ᱯᱷᱮᱰ ᱠᱮᱫᱟ ᱡᱮ ᱩᱱᱠᱩᱧ ᱥᱟᱨᱦᱟᱣᱮᱫ ᱠᱚᱣᱟ ᱠᱚᱢᱤᱴᱤ ᱨᱮᱱ ᱠᱚᱲᱟ᱾ ᱟᱨ ᱱᱚᱰᱮ ᱱᱤᱛᱚᱜ ᱵᱷᱩᱛᱯᱩᱨᱵᱚ ᱢᱟᱱᱚᱱᱤᱭᱚ ᱵᱤᱫᱷᱟᱭᱚᱠ ᱦᱚᱸ ᱱᱚᱰᱮ ᱱᱩᱭᱮ ᱦᱮᱡ ᱠᱟᱛᱮ ᱢᱮᱛᱟᱜ ᱠᱚᱣᱟ ᱟᱨ ᱩᱱᱤ ᱵᱚᱱᱫ ᱦᱚᱪᱚ ᱠᱮᱫ ᱠᱚᱣᱟ, ᱱᱚᱣᱟ ᱟᱢ ᱩᱱᱤ ᱪᱮᱫ ᱮᱢ ᱢᱮᱛᱟᱭᱟ? ᱩᱱᱤ ᱦᱚᱸ ᱵᱤᱫᱷᱟᱭᱚᱠ ᱦᱚᱸ ᱚᱠᱚᱭ ᱫᱚ ᱞᱩᱠᱤᱱ ᱵᱟᱹᱵᱩ, ᱩᱱᱤ ᱦᱚᱸ ᱤᱧ ᱫᱚᱧ ᱠᱩᱞᱦᱩᱣᱟᱹ ᱨᱮᱱ ᱠᱟᱱᱟ᱾ ᱟᱪᱪᱷᱟ, ᱟᱪᱪᱷᱟ᱾ ᱟᱞᱮ ᱫᱚᱞᱮ ᱥᱤᱢᱟᱹ ᱨᱟᱯᱚᱜ ᱨᱮᱱ ᱠᱟᱱᱟ᱾ ᱟᱫᱚ ᱟᱹᱰᱤ ᱟᱹᱰᱤᱧ ᱥᱟᱨᱦᱟᱣ ᱜᱮᱭᱟ ᱡᱮ ᱵᱚᱞᱮ ᱩᱱᱤ ᱨᱟᱲᱟ ᱯᱷᱮᱰ ᱦᱚᱪᱚ ᱠᱮᱫ ᱠᱚᱣᱟ᱾ ᱟᱨᱦᱚᱸ ᱩᱱᱤᱭᱟᱜ ᱟᱹᱰᱤ ᱢᱟᱨᱟᱝ ᱵᱷᱩᱢᱤᱠᱟ ᱡᱮ ᱵᱚᱞᱮ ᱱᱩᱱᱟᱹᱜ ᱢᱟᱨᱟᱝ ᱩᱱᱤ ᱵᱤᱫᱷᱟᱭᱚᱠ ᱦᱚᱛᱮ ᱦᱩᱭᱮ ᱩᱱᱤ ᱱᱚᱣᱟ ᱠᱟᱛᱷᱟᱭ ᱢᱮᱛᱟᱜ ᱠᱚᱣᱟ ᱟᱨ ᱠᱚ ᱢᱟᱱᱟᱣ ᱠᱮᱫᱟ, ᱡᱮ ᱩᱱᱤᱭᱟᱜ ᱦᱚᱸ ᱟᱹᱰᱤ ᱢᱟᱨᱟᱝ ᱥᱟᱨᱦᱟᱣ᱾ ᱟᱨ ᱚᱠᱚᱭ ᱠᱚᱢᱤᱴᱤ ᱨᱮᱱ ᱠᱚᱲᱟ ᱢᱮᱱᱟᱜ ᱠᱚ, ᱩᱱᱠᱩ ᱦᱚᱸ ᱟᱹᱰᱤ ᱟᱹᱰᱤᱧ ᱥᱟᱨᱦᱟᱣᱮᱫ ᱠᱚᱣᱟ᱾ ᱟᱫᱚ ᱱᱚᱰᱮ ᱱᱟᱦᱟᱜ ᱢᱤᱫ ᱵᱟᱨ ᱡᱚ ᱢᱮᱱᱟᱜ ᱠᱚᱣᱟ ᱧᱩ ᱦᱚᱲ, ᱱᱚᱣᱟ ᱟᱢ ᱪᱮᱫ ᱞᱮᱠᱟᱢ ᱧᱮᱞ ᱮᱫᱟ? ᱡᱮᱭᱥᱮ ᱯᱟᱹᱨᱣᱟᱹ ᱦᱟᱺᱰᱤ ᱦᱚᱸ ᱚᱱᱛᱮ ᱨᱮ ᱢᱮᱱᱟᱜᱼᱟ, ᱱᱚᱣᱟ ᱨᱮᱭᱟᱜ ᱦᱚᱸ ᱢᱤᱫ ᱵᱟᱨ ᱠᱟᱛᱷᱟ ᱢᱟᱥᱮ ᱪᱟᱨᱪᱟᱭ ᱢᱮ᱾ ᱯᱟᱹᱨᱣᱟᱹ ᱦᱟᱺᱰᱤ ᱢᱟ ᱧᱮᱞ ᱢᱮ, ᱟᱫᱚ ᱯᱟᱪᱮ ᱞᱟᱦᱟ ᱨᱮᱧ ᱞᱟᱹᱭ ᱢᱟ, ᱟᱥᱣᱟᱥᱚᱱ ᱠᱚᱢᱤᱴᱤ ᱠᱚ ᱮᱢ ᱟᱠᱟᱱᱟ, ᱟᱜᱽᱞᱮ ᱵᱟᱨ ᱠᱷᱚᱡ ᱫᱚ ᱯᱟᱹᱨᱣᱟᱹ ᱦᱟᱺᱰᱤ ᱦᱚᱸ ᱵᱟᱝ ᱛᱟᱦᱮᱱᱟ᱾ ᱟᱫᱚ ᱱᱚᱣᱟ ᱨᱮ ᱟᱢ ᱨᱚᱲ᱾ ᱠᱚᱢᱤᱴᱤ ᱫᱚ ᱛᱚᱵᱮ ᱟᱹᱰᱤ ᱟᱹᱰᱤᱧ ᱥᱟᱨᱦᱟᱣᱮᱫ ᱠᱚᱣᱟ ᱚᱱᱟ ᱨᱮᱦᱚᱸ, ᱡᱮ ᱵᱚᱞᱮ ᱟᱜᱽᱞᱮ ᱥᱟᱞ ᱠᱷᱚᱱ ᱯᱟᱹᱨᱣᱟᱹ ᱦᱟᱺᱰᱤ ᱵᱟᱝ ᱛᱟᱦᱮᱱᱟ, ᱱᱚᱣᱟ ᱟᱹᱰᱤ ᱢᱟᱨᱟᱝ ᱩᱱᱠᱩᱣᱟᱜ ᱵᱚᱞᱮ ᱠᱚᱢᱤᱴᱤ ᱠᱚᱲᱟᱣᱟᱜ ᱟᱹᱰᱤ ᱢᱟᱨᱟᱝ ᱵᱚᱞᱮ ᱮᱠᱫᱚᱢ ᱤᱧ ᱥᱮᱫ ᱠᱷᱚᱡ ᱟᱹᱰᱤ ᱟᱸᱴᱤᱧ ᱥᱟᱨᱦᱟᱣᱮᱫ ᱠᱚᱣᱟ᱾ ᱟᱨ ᱩᱱᱠᱩᱣᱟᱜ ᱡᱮ ᱱᱚᱣᱟ ᱠᱚ ᱟᱜᱽᱞᱮ ᱥᱟᱞ ᱟᱜᱟᱨ ᱵᱚᱱᱫ ᱞᱮᱱᱠᱷᱟᱱ, ᱡᱮ ᱵᱩᱡᱷᱟᱹᱣ ᱠᱟᱜ ᱢᱮ ᱟᱵᱚ ᱥᱟᱱᱛᱟᱞ ᱥᱚᱢᱟᱡᱽ ᱱᱚᱰᱮ ᱵᱚᱱᱫ ᱞᱮᱱᱠᱷᱟᱱ ᱟᱨ ᱡᱟᱭᱜᱟ ᱨᱮᱦᱚᱸ ᱱᱩᱠᱩᱣᱟᱜ ᱧᱮᱞ ᱛᱮᱠᱚ ᱵᱚᱱᱫᱟ᱾ ᱟᱨ ᱛᱤᱱᱟᱹᱜ ᱯᱟᱹᱨᱣᱟᱹ ᱦᱟᱺᱰᱤ ᱧᱩ ᱠᱟᱛᱮ ᱤᱧ ᱦᱚᱸᱧ ᱧᱮᱞ ᱠᱮᱫ ᱠᱚᱣᱟ ᱠᱚ ᱜᱤᱛᱤᱡ ᱟᱠᱟᱱᱟ᱾ ᱡᱷᱟᱲᱠᱷᱚᱸᱰ ᱨᱮ ᱵᱚᱞ ᱮᱱᱮᱡ ᱦᱩᱭᱩᱜ ᱠᱟᱱᱟ, ᱚᱸᱰᱮ ᱦᱚᱸᱧ ᱧᱮᱞᱮᱫ ᱠᱟᱱᱟ ᱵᱟᱨᱭᱟ ᱯᱩᱨᱟᱹ ᱠᱤᱱ ᱜᱤᱛᱤᱡ ᱟᱠᱟᱱᱟ, ᱮᱠᱫᱚᱢ ᱠᱳᱭ ᱦᱳᱥ ᱦᱟᱥ ᱵᱟᱹᱱᱩᱜᱼᱟ᱾ ᱚᱱᱟ ᱤᱭᱟᱹᱛᱮ ᱯᱟᱹᱨᱣᱟᱹ ᱦᱟᱺᱰᱤ ᱫᱚ ᱮᱠᱫᱚᱢ ᱛᱮᱜᱮ ᱵᱚᱱᱫ ᱦᱩᱭᱩᱜ ᱡᱟᱹᱨᱩᱲ ᱠᱟᱱᱟ᱾ ᱟᱨ ᱟᱜᱟᱨ ᱚᱲᱟᱜ ᱨᱮ ᱟᱵᱚᱣᱟᱜ ᱡᱩᱫᱤ ᱪᱟᱞᱟᱣ ᱠᱟᱱᱟ ᱠᱟᱱ ᱠᱷᱟᱱ, ᱟᱢ ᱧᱩ ᱠᱟᱛᱮ ᱚᱲᱟᱜ ᱨᱮ ᱜᱤᱛᱤᱡ ᱛᱷᱤᱨᱚᱜ ᱢᱮ, ᱫᱟᱠᱟ ᱡᱚᱢ ᱢᱮ ᱟᱨ ᱜᱤᱛᱤᱡ ᱛᱷᱤᱨᱚᱜ ᱢᱮ᱾ ᱢᱤᱫᱴᱮᱱ ᱥᱟᱰᱜᱤᱧ ᱞᱮᱠᱟᱱᱤᱡ ᱦᱩᱭᱱᱟ ᱱᱚᱜᱼᱚᱭ ᱟᱴᱷᱣᱟᱨ ᱦᱤᱞᱳᱜ, ᱪᱟᱞᱟᱣ ᱮᱱᱟᱭ ᱱᱟᱹᱭᱦᱟᱹᱨ ᱛᱮ, ᱛᱩᱞᱣᱟᱹ ᱛᱮ, ᱟᱨ ᱚᱸᱰᱮ ᱧᱩ ᱵᱟᱲᱟ ᱠᱮᱫᱟᱭ, ᱟᱨ ᱥᱚᱠᱚᱞᱮ ᱪᱟᱞᱟᱣ ᱮᱱᱟ ᱥᱟᱱᱤᱪᱟᱨ ᱨᱮ, ᱟᱹᱭᱩᱵ ᱢᱤᱫ ᱵᱮᱲᱟᱭ ᱦᱮᱡ ᱮᱱᱟ ᱚᱲᱟᱜ ᱛᱮ, ᱟᱨ ᱚᱲᱟᱜ ᱨᱮ ᱦᱮᱡ ᱠᱟᱛᱮ ᱩᱱᱤ ᱤᱨᱤᱞᱤᱡ ᱠᱩᱲᱤ ᱞᱮᱠᱟᱱᱤᱡ ᱫᱚᱭ ᱫᱟᱞ ᱧᱤᱨ ᱠᱮᱫᱮᱭᱟ ᱚᱲᱟᱜ ᱠᱷᱚᱡ, ᱟᱨ ᱫᱟᱞ ᱧᱤᱨ ᱠᱮᱫ ᱠᱷᱟᱱ ᱩᱱᱤ ᱫᱚ ᱚᱲᱟᱜ ᱨᱮ ᱟᱡ ᱢᱚᱛᱚᱭ ᱛᱟᱦᱮᱸᱭᱮᱱᱟ, ᱜᱤᱛᱤᱡ ᱮᱱᱟᱭ᱾ ᱜᱤᱛᱤᱡ ᱮᱱ ᱠᱷᱟᱡ ᱜᱤᱛᱤᱡ ᱨᱮᱜᱮ ᱩᱱᱤ ᱫᱚᱭ ᱜᱚᱡ ᱮᱱᱟ᱾ ᱩᱱᱤ ᱫᱚ ᱵᱚᱞᱮ ᱚᱠᱚᱭ ᱩᱭᱩᱭᱮᱭᱟ? ᱫᱚᱥᱟᱨ ᱦᱤᱞᱳᱜ ᱮᱴᱟᱜ ᱦᱚᱲ ᱚᱲᱟᱜ ᱠᱷᱚᱡ ᱵᱮᱨᱮᱫ ᱠᱟᱛᱮ ᱦᱤᱡᱩᱜ ᱠᱟᱱᱟ, ᱵᱚᱞᱮ ᱡᱚᱜᱟ, ᱨᱟᱪᱟ ᱠᱚ ᱧᱮᱞᱮ ᱠᱟᱱᱟ, ᱚᱸᱰᱮ ᱫᱚᱭ ᱜᱚᱡ ᱮᱱᱟ᱾ ᱱᱚᱣᱟ ᱠᱚ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱟᱹᱰᱤ ᱫᱩᱠ ᱟᱨ ᱠᱷᱚᱵᱚᱨᱮᱢ ᱞᱟᱹᱭ ᱠᱮᱫᱟ᱾ ᱪᱟᱞᱤᱭᱮ, ᱱᱚᱣᱟ ᱵᱚᱱᱫ ᱞᱮᱱᱠᱷᱟᱱ ᱟᱨᱦᱚᱸ ᱟᱭᱢᱟ ᱟᱵᱚ ᱩᱯᱞᱚᱵᱫᱷᱤ ᱵᱚᱱ ᱧᱟᱢᱟ ᱟᱵᱚᱣᱟᱜ ᱥᱟᱱᱛᱟᱞ ᱥᱚᱢᱟᱡᱽ ᱞᱟᱦᱟ ᱞᱟᱹᱜᱤᱫ᱾ ᱟᱫᱚ ᱱᱚᱜᱼᱚᱭ ᱱᱚᱝᱠᱟ ᱵᱚᱱ ᱟᱸᱡᱚᱢ ᱠᱮᱫᱟ ᱜᱨᱟᱣᱩᱱᱰ ᱨᱤᱯᱳᱨᱴ, ᱱᱚᱰᱮᱱ ᱠᱚ ᱥᱚᱢᱟᱡᱽ ᱥᱮᱵᱤ ᱥᱮ ᱱᱚᱰᱮᱱ ᱠᱚ ᱯᱨᱚᱛᱮᱠ ᱵᱮᱠᱛᱤ ᱱᱚᱣᱟ ᱧᱤᱫᱟᱹ ᱯᱨᱳᱜᱨᱟᱢ ᱵᱚᱱᱫ ᱮᱱᱛᱮ ᱚᱱᱟ ᱠᱚᱢᱤᱴᱤ ᱨᱮᱱ ᱟᱨ ᱢᱟᱱᱚᱱᱤᱭᱚ ᱯᱩᱨᱵᱚ ᱵᱤᱫᱷᱟᱭᱚᱠ ᱞᱚᱵᱤᱱ ᱦᱮᱢᱵᱨᱚᱢ ᱥᱟᱭ ᱥᱟᱭ ᱥᱟᱨᱦᱟᱣ ᱠᱚ ᱮᱢᱟᱭ ᱠᱟᱱᱟ᱾ ᱱᱚᱣᱟ ᱤᱧ ᱤᱧᱟᱹᱜ ᱪᱮᱱᱮᱞ ᱢᱟᱫᱽᱫᱷᱚᱢ ᱛᱮ ᱨᱚᱲ ᱠᱟᱛᱮ ᱟᱹᱰᱤ ᱢᱟᱨᱟᱝ ᱜᱚᱨᱵᱟᱱᱵᱤᱛ ᱤᱧ ᱢᱚᱦᱥᱩᱥ ᱫᱟ᱾ ᱟᱫᱚ ᱟᱯᱮ ᱪᱮᱫ ᱞᱮᱠᱟ ᱯᱮ ᱵᱩᱡᱷᱟᱹᱣ ᱠᱮᱫᱟ, ᱱᱚᱣᱟ ᱠᱚᱢᱮᱱᱴ ᱠᱟᱛᱮ ᱞᱟᱹᱭᱟᱹᱧ ᱯᱮ᱾ ᱟᱨ ᱱᱚᱣᱟ ᱪᱮᱱᱮᱞ ᱨᱮ ᱡᱩᱫᱤ ᱯᱟᱹᱦᱤᱞ ᱫᱚᱢ ᱯᱮ ᱦᱮᱡ ᱟᱠᱟᱱ ᱠᱷᱟᱡ, ᱱᱚᱣᱟ ᱪᱮᱱᱮᱞ ᱥᱟᱵᱥᱠᱨᱟᱭᱤᱵ ᱠᱟᱜ ᱯᱮ᱾ ᱟᱨ ᱮᱱᱛᱮᱫ ᱱᱚᱣᱟ ᱟᱯᱮᱭᱟᱜ ᱥᱟᱵᱥᱠᱨᱟᱭᱤᱵ ᱟᱨ ᱟᱯᱮᱭᱟᱜ ᱠᱚᱢᱮᱱᱴ ᱛᱮ ᱤᱧᱟᱹᱜ ᱠᱚᱲᱟᱢ ᱟᱨᱦᱚᱸ ᱪᱟᱣᱲᱟ ᱧᱚᱜᱚᱜ ᱛᱤᱧᱟᱹ᱾ ᱟᱨ ᱥᱮᱭᱟᱨ ᱟᱞᱚ ᱯᱮ ᱦᱤᱲᱤᱧᱟ᱾ ᱢᱟ ᱡᱚᱛᱚ ᱠᱚᱜᱮ ᱟᱯᱮᱭᱟᱜ ᱫᱤᱱ ᱥᱩᱵᱷ ᱦᱩᱭᱩᱜ, ᱟᱯᱮ ᱢᱚᱡᱽ ᱠᱩᱥᱤ ᱥᱩᱞᱩᱠ ᱛᱮ ᱟᱨᱦᱚᱸ ᱱᱟᱭ ᱱᱟᱯᱟᱭ ᱛᱮ ᱫᱟᱨᱟᱭᱟᱜ ᱢᱚᱡᱽ ᱢᱚᱡᱽ ᱵᱷᱤᱰᱤᱭᱳ ᱨᱮᱵᱚᱱ ᱧᱟᱯᱟᱢᱟ᱾ ᱛᱚᱵ ᱛᱚᱠ ᱠᱮ ᱞᱤᱭᱮ ᱡᱚᱦᱟᱨ, ᱡᱚᱦᱟᱨ᱾